ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱫᱟᱨᱟᱭ ᱠᱟᱱᱟ᱾ ᱱᱚᱝᱠᱟᱱ ᱚᱠᱛᱚ ᱨᱮ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱨᱮᱭᱟᱜ ᱵᱷᱟᱱᱰᱟᱨᱠᱩᱞᱟ ᱟᱛᱳ ᱨᱮ ᱚᱞᱪᱤᱠᱤ ᱪᱮᱢᱮᱫ ᱟᱥᱲᱟ ᱵᱮᱨᱮᱫ ᱮᱱᱟ᱾ ᱱᱚᱣᱟ ᱟᱥᱲᱟ ᱵᱮᱨᱮᱫ ᱨᱮ ᱮᱥᱮᱠᱟ ᱨᱮᱭᱟᱜ ᱚᱥᱟᱢᱵᱷᱮᱲ ᱜᱚᱲᱚ ᱛᱟᱦᱮᱸ ᱠᱟᱱᱟ᱾ ᱤᱧᱟᱹᱜ ᱧᱩᱛᱩᱢ ᱫᱚ ᱥᱟᱠᱤᱞᱟ ᱪᱚᱱᱫᱨᱚ ᱢᱩᱨᱢᱩ᱾ ᱟᱹᱛᱩ ᱛᱟᱯᱮ? ᱟᱹᱛᱩ ᱛᱟᱞᱮ ᱫᱚ ᱵᱷᱟᱱᱰᱟᱨᱤᱠᱩᱲᱟ᱾ ᱛᱮᱦᱮᱧ ᱱᱚᱣᱟ ᱚᱞ ᱤᱛᱩᱱ ᱟᱥᱲᱟ ᱨᱮ ᱟᱫᱚ ᱟᱯᱮ ᱴᱷᱮᱱ ᱚᱞᱪᱤᱠᱤ ᱥᱠᱩᱞ ᱵᱮᱱᱟᱣ ᱮᱱᱟ᱾ ᱛᱚᱵᱮ ᱱᱚᱣᱟ ᱢᱟᱲᱟᱝ ᱫᱚ ᱚᱠᱟ ᱚᱞᱚᱜ ᱛᱮᱢ ᱚᱞᱚᱜ ᱠᱟᱱ ᱛᱟᱦᱮᱸᱫ? ᱤᱧ ᱫᱚ ᱩᱲᱤᱭᱟᱹ ᱚᱞᱚᱜ ᱛᱤᱧ ᱚᱞᱚᱜ ᱠᱟᱱ ᱛᱟᱦᱮᱸᱫ᱾ ᱟᱫᱚ ᱪᱮᱫ ᱞᱮᱠᱟ ᱛᱮᱦᱮᱧ ᱱᱚᱣᱟ ᱥᱟᱱᱛᱟᱲ ᱛᱮᱢ ᱚᱞᱚᱜᱼᱟ? ᱦᱮᱸ, ᱚᱞᱚᱜ ᱟᱹᱧ᱾ ᱚᱞᱪᱤᱠᱤ ᱚᱠᱟ ᱵᱚᱱ ᱢᱮᱛᱟᱜ ᱠᱟᱱ? ᱦᱮᱸ᱾ ᱟᱫᱚ ᱩᱲᱤᱭᱟᱹ ᱚᱞᱚᱜ ᱨᱮ ᱪᱮᱫ ᱠᱚ ᱚᱥᱩᱵᱤᱫᱷᱟᱢ ᱵᱩᱡᱷᱟᱹᱣᱮᱫ ᱛᱟᱦᱮᱸᱫ? ᱩᱲᱤᱭᱟᱹ ᱚᱞᱚᱜ ᱨᱮᱫᱚ ᱩᱲᱤᱭᱟᱹ ᱠᱚ ᱠᱟᱹᱴᱤᱡ ᱵᱮᱥ ᱴᱷᱤᱠ ᱵᱩᱡᱷᱟᱹᱣ ᱠᱟᱹᱴᱤᱡ ᱯᱨᱚᱵᱞᱮᱢ ᱦᱩᱭᱩᱜ ᱠᱟᱱ ᱛᱟᱦᱮᱸᱫ, ᱟᱨ ᱤᱝᱞᱤᱥ ᱠᱚ ᱠᱟᱹᱴᱤᱡ ᱵᱩᱡᱷᱟᱹᱣ ᱯᱨᱚᱵᱞᱮᱢ ᱦᱩᱭᱩᱜ ᱠᱟᱱ ᱛᱟᱦᱮᱸᱫ᱾ ᱡᱟᱦᱳ, ᱛᱮᱦᱮᱧ ᱱᱟᱦᱟᱜ ᱱᱚᱣᱟ ᱟᱭᱳ ᱟᱲᱟᱝ ᱛᱮ ᱚᱠᱟ ᱱᱟᱦᱟᱜ ᱚᱞᱪᱤᱠᱤ, ᱟᱫᱚ ᱚᱞᱪᱤᱠᱤ ᱟᱵᱚ ᱥᱟᱱᱛᱟᱲ ᱛᱮᱢ ᱯᱟᱲᱦᱟᱜ ᱠᱷᱟᱱ ᱱᱟᱦᱟᱜ ᱱᱟᱯᱟᱭ ᱜᱮᱢ ᱯᱟᱲᱦᱟᱜᱼᱟ ᱛᱚ? ᱦᱮᱸ, ᱱᱟᱯᱟᱭ᱾ ᱛᱚᱵᱮ ᱟᱫᱚ ᱪᱮᱫ ᱞᱮᱠᱟ ᱱᱚᱣᱟ ᱚᱞᱪᱤᱠᱤ ᱚᱞ ᱨᱮ ᱛᱮᱦᱮᱧ ᱚᱠᱟ ᱠᱚ ᱢᱮᱱᱮᱫ, ᱚᱞᱪᱤᱠᱤ ᱫᱚ ᱥᱟᱱᱛᱟᱲ ᱠᱚᱣᱟᱜ ᱪᱮᱫ ᱠᱟᱱᱟ? ᱚᱞᱪᱤᱠᱤ ᱫᱚ ᱥᱟᱱᱛᱟᱲ ᱠᱚᱣᱟᱜ ᱢᱮᱫ ᱠᱟᱱᱟ᱾ ᱡᱟᱦᱳ ᱵᱟᱹᱵᱩ, ᱟᱹᱰᱤ ᱟᱹᱰᱤ ᱥᱟᱨᱦᱟᱣ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ ᱥᱟᱠᱨᱟ ᱦᱮᱢᱵᱨᱚᱢ, ᱟᱹᱛᱩ ᱵᱷᱟᱸᱰᱟᱨᱠᱩᱲᱟᱹ, ᱯᱟᱹᱣᱥᱤᱭᱟᱹ ᱯᱚᱧᱪᱟᱭᱮᱛ ᱟᱨ ᱵᱚᱲᱥᱟᱹᱭ ᱵᱞᱚᱠ᱾ ᱛᱮᱦᱮᱧ ᱟᱯᱮ ᱴᱚᱞᱟ ᱨᱮ ᱚᱞᱪᱤᱠᱤ ᱚᱞ ᱤᱛᱩᱱ ᱟᱥᱲᱟ ᱵᱮᱨᱮᱫ ᱮᱱᱟ, ᱟᱫᱚ ᱱᱚᱣᱟ ᱚᱠᱟ ᱞᱮᱠᱟ ᱛᱮᱯᱮ ᱵᱮᱨᱮᱫ ᱠᱮᱜᱼᱟ? ᱟᱫᱚ ᱱᱚᱣᱟ ᱵᱷᱟᱸᱰᱟᱨᱠᱩᱲᱟᱹ ᱟᱹᱛᱩ ᱨᱮ ᱚᱞ ᱤᱛᱩᱱ ᱟᱠᱷᱲᱟ ᱨᱮ ᱵᱮᱨᱮᱫ ᱠᱮᱜᱼᱟ ᱞᱮ᱾ ᱟᱫᱚ ᱟᱹᱰᱤᱜᱟᱱ ᱜᱚᱢᱠᱮ ᱠᱚᱠᱚ ᱦᱮᱡᱼᱟ᱾ ᱟᱫᱚ ᱚᱠᱟ ᱞᱮᱠᱟ ᱚᱱᱟ ᱜᱚᱢᱠᱮ ᱛᱟᱠᱚ ᱪᱮᱫ ᱞᱮᱠᱟ ᱵᱚᱸᱜᱟ ᱵᱩᱨᱩ ᱥᱮᱨᱣᱟ ᱥᱮ ᱪᱮᱫ ᱞᱮᱠᱟ, ᱚᱠᱟ ᱞᱮᱠᱟ ᱛᱮᱠᱚ ᱵᱮᱨᱮᱫ ᱠᱮᱜᱼᱟ? ᱟᱫᱚ ᱵᱚᱸᱜᱟ ᱵᱩᱨᱩ ᱥᱮᱨᱣᱟ ᱫᱚ ᱟᱞᱮ ᱢᱟ ᱱᱟᱦᱟᱜ ᱡᱮᱦᱮᱛᱩ ᱱᱟᱣᱟ ᱢᱤᱫᱴᱟᱝ ᱞᱮ ᱵᱮᱨᱮᱫᱮᱜᱼᱟ ᱚᱞ ᱤᱛᱩᱱ ᱟᱠᱷᱲᱟ, ᱟᱫᱚ ᱱᱟᱦᱟᱜ ᱟᱞᱮ ᱫᱚ ᱵᱟᱞᱮ ᱵᱟᱰᱟᱭ ᱞᱮᱫ ᱛᱟᱦᱮᱸᱫᱼᱟ᱾ ᱡᱮᱦᱮᱛᱩ ᱥᱩᱱᱫᱚᱨ ᱢᱳᱦᱚᱱ ᱜᱚᱢᱠᱮ ᱛᱟᱹᱠᱤᱱ ᱠᱤᱱ ᱦᱮᱡ ᱞᱮᱱᱟ ᱨᱟᱭᱨᱚᱝᱯᱩᱨ ᱥᱮᱱ ᱠᱷᱚᱱ᱾ ᱟᱫᱚ ᱩᱱᱠᱤᱱ ᱦᱮᱡ ᱠᱟᱛᱮ ᱟᱞᱮ ᱫᱚ ᱡᱷᱚᱛᱚ ᱢᱟᱱᱮ ᱥᱟᱹᱠᱷᱤ ᱠᱮᱜᱼᱟ ᱞᱮ ᱠᱤ ᱵᱟᱝ ᱟᱨ ᱡᱟᱦᱟᱱᱟᱜ ᱟᱵᱚ ᱥᱟᱱᱛᱟᱲ ᱥᱚᱢᱟᱡᱽ ᱨᱮ ᱞᱟᱜᱟᱜ ᱠᱟᱛᱷᱟ, ᱚᱱᱟ ᱠᱚ ᱡᱷᱚᱛᱚ ᱩᱱᱠᱤᱱ ᱥᱩᱱᱫᱚᱨ ᱢᱳᱦᱚᱱ ᱜᱚᱢᱠᱮ ᱛᱟᱹᱠᱤᱱ ᱠᱤᱱ ᱞᱟᱹᱭᱟᱫ ᱞᱮᱭᱟ᱾ ᱛᱚᱵᱮ ᱱᱚᱣᱟ ᱚᱞ ᱤᱛᱩᱱ ᱟᱥᱲᱟ ᱵᱮᱨᱮᱫ ᱮᱱ ᱯᱚᱨᱮ ᱚᱞ ᱪᱤᱠᱤ ᱛᱮ, ᱟᱫᱚ ᱪᱮᱫ ᱞᱮᱠᱟ ᱵᱩᱡᱷᱟᱹᱣᱮᱫᱼᱟ? ᱟᱫᱚ ᱟᱹᱞᱤᱧ ᱫᱚ ᱚᱞ ᱤᱛᱩᱱ ᱟᱠᱷᱲᱟ ᱵᱮᱨᱮᱫ ᱠᱟᱛᱮ ᱟᱹᱰᱤ ᱜᱮ ᱜᱚᱨᱚᱵᱽ, ᱟᱹᱰᱤ ᱜᱟᱱ ᱢᱟᱱᱮ ᱟᱹᱰᱤ ᱠᱷᱩᱥᱤ, ᱟᱹᱰᱤ ᱨᱟᱹᱥᱠᱟᱹ᱾ ᱟᱨ ᱛᱚᱵᱮ ᱛᱮᱦᱮᱧ ᱟᱫᱚ ᱯᱟᱹᱦᱤᱞ ᱢᱟ ᱜᱤᱫᱽᱨᱟᱹ ᱠᱚ ᱩᱲᱤᱭᱟᱹ ᱛᱮᱠᱚ ᱚᱞᱚᱜ ᱠᱟᱱ ᱛᱟᱦᱮᱸᱫ, ᱛᱚᱵᱮ ᱛᱮᱦᱮᱧ ᱱᱚᱣᱟ ᱚᱞ ᱪᱤᱠᱤ ᱚᱞ ᱛᱮ ᱠᱚ ᱯᱟᱲᱦᱟᱣ ᱞᱮᱱᱠᱷᱟᱱ ᱟᱵᱚᱣᱟᱜ ᱪᱮᱫ ᱠᱚ ᱞᱟᱵᱷ ᱦᱩᱭᱩᱜᱼᱟ ᱢᱮᱱᱛᱮ ᱟᱹᱵᱤᱱ ᱵᱤᱱ ᱵᱩᱡᱷᱟᱹᱣᱮᱫᱼᱟ? ᱟᱹᱞᱤᱧ ᱫᱚᱞᱤᱧ ᱵᱩᱡᱷᱟᱹᱣᱮᱫ ᱛᱟᱦᱮᱱᱟ ᱡᱮ ᱟᱵᱚ ᱥᱮᱫᱟᱭ ᱩᱰᱤᱭᱟᱹ ᱛᱮᱠᱚ ᱚᱞᱚᱜ ᱠᱟᱱ ᱛᱟᱦᱮᱱᱟ ᱟᱵᱚ ᱠᱚᱨᱮᱱ ᱜᱤᱫᱽᱨᱟᱹ ᱠᱚ᱾ ᱟᱫᱚ ᱛᱮᱦᱮᱧ ᱡᱮᱦᱮᱛᱩ ᱟᱵᱚ ᱱᱚᱣᱟ ᱵᱷᱟᱸᱰᱟᱨᱠᱩᱲᱟᱹ ᱟᱹᱛᱩ ᱨᱮ ᱢᱟᱹᱡᱷᱤ ᱠᱚ, ᱢᱟᱯᱟᱡᱤ ᱠᱚ, ᱡᱷᱚᱛᱚ ᱜᱮ, ᱢᱟᱱᱮ ᱥᱟᱹᱭ ᱯᱩᱲᱥᱟᱹ ᱡᱟᱦᱟᱸ ᱜᱮ, ᱟᱭᱳ ᱠᱚ, ᱵᱟᱵᱟ ᱠᱚ, ᱵᱚᱭᱦᱟ ᱠᱚ, ᱵᱩᱦᱤᱱ ᱠᱚ, ᱩᱱᱠᱩ ᱠᱚ ᱨᱚᱯᱚᱲ ᱜᱚᱴᱟ ᱞᱮᱱᱟᱞᱮ᱾ ᱜᱚᱴᱟ ᱠᱟᱛᱮ ᱟᱫᱚ ᱡᱮᱦᱮᱛᱩ ᱱᱟᱦᱟᱜ ᱞᱮ ᱱᱚᱝᱠᱟ ᱞᱮ ᱠᱷᱩᱥᱤ ᱨᱟᱹᱥᱠᱟᱹ ᱞᱮ ᱵᱩᱡᱷᱟᱹᱣ ᱠᱟᱜᱼᱟ, ᱚᱱᱟ ᱠᱷᱟᱹᱛᱤᱨ ᱞᱮ ᱵᱮᱨᱮᱫ ᱟᱠᱟᱜᱼᱟ᱾ ᱟᱨ ᱛᱚᱵᱮ ᱱᱚᱣᱟ ᱚᱞ ᱪᱤᱠᱤ ᱛᱮ ᱚᱞ ᱠᱟᱛᱮ ᱱᱤᱡᱮᱨ ᱥᱟᱱᱛᱟᱲ ᱡᱟᱹᱛᱤ ᱨᱮᱱᱟᱜ ᱨᱟᱭᱨᱤᱛ, ᱮᱢᱟᱱ ᱛᱮᱢᱟᱱ ᱥᱟᱝᱥᱠᱨᱤᱛᱤᱠ ᱟᱨ ᱯᱚᱨᱚᱢᱯᱚᱨᱟ ᱡᱚᱛᱚ ᱵᱟᱧᱪᱟᱣ ᱨᱮᱱᱟᱜ ᱟᱸᱥ ᱱᱟᱜ ᱯᱮ ᱫᱚᱦᱚ ᱟᱠᱟᱫᱼᱟ ᱢᱮᱱᱫᱚ? ᱟᱞᱮ ᱫᱚ ᱱᱚᱣᱟ ᱚᱞ ᱤᱛᱩᱱ ᱟᱠᱷᱲᱟ ᱡᱮᱛᱮ ᱵᱮᱲᱮ ᱞᱮ ᱵᱮᱨᱮᱫ ᱟᱠᱟᱜᱼᱟ, ᱟᱞᱮ ᱫᱚ ᱱᱟᱦᱟᱜ ᱥᱟᱱᱟᱢ ᱠᱚᱜᱮ ᱜᱤᱫᱽᱨᱟᱹ ᱠᱚ, ᱠᱤ ᱵᱟᱝ ᱟᱭᱳᱼᱵᱟᱵᱟ ᱠᱚ, ᱠᱤ ᱵᱟᱝ ᱵᱚᱭᱦᱟ ᱵᱩᱦᱤᱱ ᱠᱚ, ᱟᱨ ᱱᱚᱣᱟ ᱥᱩᱨ ᱠᱚᱨᱮᱱ ᱱᱟᱦᱟᱜ ᱡᱟᱦᱟᱸ ᱜᱮᱠᱚ ᱛᱟᱦᱮᱱ ᱛᱟᱵᱚᱱᱟ, ᱟᱵᱚ ᱜᱤᱫᱟᱹᱨ ᱯᱤᱫᱟᱹᱨ ᱠᱚ, ᱟᱨ ᱵᱟᱝ ᱦᱟᱲᱟᱢ ᱵᱩᱰᱷᱤ ᱠᱚ, ᱟᱨ ᱵᱟᱝ ᱠᱤ ᱟᱭᱳᱼᱵᱟᱵᱟ ᱠᱚ, ᱟᱨ ᱠᱚᱲᱟ ᱜᱤᱫᱽᱨᱟᱹ ᱠᱚ, ᱠᱩᱲᱤ ᱜᱤᱫᱽᱨᱟᱹ ᱠᱚ, ᱟᱞᱮ ᱫᱚ ᱞᱮ ᱢᱮᱱᱮᱫ ᱛᱟᱦᱮᱸᱫ ᱟᱨ ᱡᱷᱚᱛᱚ ᱜᱮᱵᱚᱱ ᱮᱰᱢᱤᱥᱚᱱ ᱠᱟᱛᱮ ᱵᱚᱱ ᱚᱞᱚᱜᱼᱟ᱾ ᱱᱚᱣᱟ ᱵᱷᱟᱸᱰᱟᱨᱤᱠᱩᱲᱟ ᱨᱮ ᱜᱩᱨᱩ ᱜᱚᱢᱠᱮ ᱧᱩᱛᱩᱢ ᱛᱮᱞᱮ ᱩᱰᱷᱟᱹᱣ ᱥᱟᱹᱨᱤ ᱠᱮᱫ ᱫᱚ, ᱱᱚᱣᱟ ᱨᱮ ᱥᱮᱴᱮᱨ ᱛᱟᱦᱮᱸ ᱞᱮᱱᱟ ᱠᱤᱱ ᱥᱩᱱᱫᱚᱨ ᱢᱳᱦᱚᱱ ᱦᱮᱢᱵᱨᱚᱢ ᱛᱟᱹᱠᱤᱱ, ᱟᱥᱮᱠᱟ ᱨᱟᱭᱨᱚᱝᱯᱩᱨ ᱯᱟᱦᱴᱟ ᱠᱷᱚᱱᱟᱜ ᱟᱹᱰᱤ ᱟᱹᱰᱤ ᱩᱱᱠᱤᱱ ᱦᱚᱸᱞᱤᱧ ᱥᱟᱨᱦᱟᱣ ᱠᱤᱱᱟ᱾ ᱛᱮᱦᱮᱧ ᱦᱚᱸ ᱟᱞᱮ ᱱᱚᱰᱮ ᱚᱞ ᱤᱛᱩᱱ ᱟᱥᱲᱟ ᱵᱮᱨᱮᱫ ᱠᱟᱛᱮ ᱟᱹᱰᱤ ᱜᱚᱨᱚᱵᱽ ᱟᱨ ᱨᱟᱹᱥᱠᱟᱹ ᱞᱤᱧ ᱵᱩᱡᱷᱟᱹᱣᱮᱫᱼᱟ᱾ ᱯᱚᱪᱷᱤᱢ ᱵᱟᱝᱞᱟ ᱯᱚᱱᱚᱛ ᱨᱮ ᱚᱞᱪᱤᱠᱤ ᱟᱠᱷᱚᱨ ᱥᱟᱱᱛᱟᱲᱤ ᱛᱟᱞᱢᱟ ᱛᱮ ᱚᱞᱚᱜ ᱯᱟᱲᱦᱟᱣ ᱪᱟᱞᱟᱜ ᱠᱟᱱᱟ, ᱢᱮᱱᱠᱷᱟᱱ ᱜᱚᱵᱷᱢᱮᱱᱴ ᱤᱱᱴᱤᱜᱨᱮᱴᱮᱰ ᱥᱠᱩᱞ ᱨᱮ ᱢᱟᱪᱮᱫ ᱨᱮᱭᱟᱜ ᱟᱱᱟᱴ ᱢᱮᱱᱟᱜ ᱜᱮᱭᱟ᱾ ᱚᱱᱟ ᱤᱫᱤ ᱠᱟᱛᱮ ᱵᱷᱚᱞᱮᱱᱴᱤᱭᱟᱨ ᱢᱟᱪᱮᱫ ᱠᱚ ᱠᱷᱟᱛᱲᱟ ᱛᱚᱞᱞᱟᱴ ᱯᱟᱨᱜᱟᱱᱟ ᱥᱟᱶᱛᱮ ᱠᱷᱟᱛᱲᱟ ᱮᱥᱰᱤᱳ ᱢᱮᱰᱟᱢ ᱴᱷᱮᱱ ᱠᱚ ᱧᱟᱯᱟᱢ ᱨᱚᱯᱚᱲ ᱮᱱᱟ᱾ ᱱᱚᱜᱼᱚᱭ ᱡᱮ ᱮᱥᱰᱤᱳ ᱚᱯᱷᱤᱥ ᱞᱮ ᱦᱮᱡ ᱞᱮᱱᱟ, ᱱᱚᱣᱟ ᱫᱚ ᱡᱮ ᱢᱮᱱᱟᱜ ᱟᱠᱟᱫᱟ, ᱱᱚᱜᱼᱚᱭ ᱡᱮ ᱮᱥᱰᱤᱳ ᱮᱞᱟᱠᱟ ᱫᱤᱱ ᱡᱟᱦᱟᱸ ᱛᱤᱱᱟᱹᱜ ᱤᱱᱴᱤᱜᱨᱮᱴᱮᱰ ᱜᱚᱵᱷᱚᱨᱱᱢᱮᱱᱴ ᱥᱠᱩᱞ ᱢᱮᱱᱟᱜ ᱟᱠᱟᱫᱟ ᱥᱟᱱᱛᱟᱞᱤ ᱢᱤᱰᱤᱭᱟᱢ, ᱱᱚᱜᱼᱚ ᱱᱤᱭᱟᱹ ᱥᱟᱱᱛᱟᱞᱤ ᱢᱤᱰᱤᱭᱟᱢ 2018 ᱥᱟᱞ ᱠᱷᱚᱱᱟᱜ ᱪᱟᱞᱟᱜ ᱠᱟᱱᱟ᱾ ᱢᱮᱱᱠᱷᱟᱱ ᱱᱚᱜᱼᱚ ᱱᱚᱰᱮ ᱡᱟᱦᱟᱸ ᱤᱱᱴᱤᱜᱨᱮᱴᱮᱰ ᱜᱚᱵᱷᱚᱨᱱᱢᱮᱱᱴ ᱥᱠᱩᱞ ᱨᱮ ᱠᱳᱱᱳ ᱴᱤᱪᱟᱨ ᱵᱟᱹᱱᱩᱜ ᱠᱚᱣᱟ ᱱᱤᱛ ᱦᱟᱹᱵᱤᱡ ᱛᱮ᱾ ᱱᱚᱣᱟ ᱫᱚ ᱯᱚᱠᱥᱤ ᱠᱟᱛᱮ ᱮᱴᱟᱜ ᱥᱠᱩᱞ ᱥᱮ ᱵᱟᱝᱞᱟ ᱢᱤᱰᱤᱭᱟᱢ ᱥᱠᱩᱞ ᱠᱷᱚᱱᱟᱜ ᱢᱤᱫᱴᱮᱱ ᱵᱟᱨᱭᱟ ᱯᱮᱨᱟ ᱴᱤᱪᱟᱨ ᱠᱚ ᱟᱹᱜᱩ ᱠᱟᱛᱮ ᱪᱟᱞᱟᱜ ᱠᱟᱱᱟ᱾ ᱢᱮᱱᱠᱷᱟᱱ ᱥᱟᱯᱷᱤᱥᱤᱭᱮᱱᱴ ᱴᱤᱪᱟᱨ ᱯᱨᱚᱭᱳᱡᱚᱱ ᱢᱮᱱᱟᱜ ᱟᱠᱟᱫᱟ, ᱡᱟᱦᱟᱸ ᱫᱚ PSC ᱠᱷᱚᱱᱟᱜ ᱨᱤᱠᱨᱩᱴᱢᱮᱱᱴ ᱦᱩᱭᱩᱜᱼᱟ᱾ ᱟᱫᱚ ᱠᱳᱱᱳ ᱨᱤᱠᱨᱩᱴᱢᱮᱱᱴ ᱵᱟᱹᱱᱩᱜᱼᱟ ᱱᱚᱰᱮ᱾ ᱱᱚᱜᱼᱚᱭ ᱡᱮ ᱢᱤᱢᱤᱫᱴᱟᱝ ᱥᱠᱩᱞ ᱨᱮ ᱡᱮᱢᱚᱱ ᱰᱷᱤᱠᱤᱠᱟᱴᱟ, ᱵᱨᱟᱦᱢᱚᱱᱰᱤᱦᱟ, ᱰᱩᱢᱩᱨᱛᱳᱲ, ᱱᱚᱣᱟ ᱠᱟᱴᱷᱟᱞᱤᱭᱟᱹ, ᱟᱨ ᱱᱚᱜᱼᱚᱭ ᱡᱮ ᱥᱟᱱᱛᱟᱞᱤ ᱢᱤᱰᱤᱭᱟᱢ ᱡᱟᱦᱟᱸ ᱠᱚ ᱥᱠᱩᱞ ᱢᱮᱱᱟᱜ ᱟᱠᱟᱫᱟ, ᱱᱚᱰᱮ ᱴᱤᱪᱟᱨ ᱵᱟᱹᱱᱩᱜ ᱠᱚᱣᱟ᱾ ᱱᱚᱣᱟ ᱴᱤᱪᱟᱨ ᱡᱟᱛᱮ ᱠᱚ ᱱᱤᱭᱳᱜᱚᱜ ᱢᱟ, ᱱᱚᱣᱟ ᱞᱟᱹᱭᱛᱮ ᱱᱚᱰᱮ ᱞᱮ ᱦᱮᱡ ᱞᱮᱱᱟ᱾ ᱚᱲᱮ ᱚᱲᱯᱟᱛ ᱞᱮ ᱜᱟᱞᱢᱟᱨᱟᱣ ᱟᱠᱟᱫᱟ᱾ ᱱᱚᱣᱟ ᱞᱟᱦᱟᱨᱮ ᱢᱤᱫᱴᱮᱱ ᱮᱰᱵᱷᱮᱴᱟᱭᱤᱡᱽ ᱠᱚ ᱮᱢ ᱞᱮᱫᱟ, ᱡᱟᱦᱟᱸ ᱨᱮᱫᱚ ᱜᱮᱥᱴ ᱴᱤᱪᱟᱨ ᱵᱟᱠᱚ ᱧᱟᱢ ᱟᱠᱟᱱᱟ᱾ ᱡᱟᱦᱟᱸ ᱨᱤᱴᱟᱭᱟᱨᱢᱮᱱᱴ ᱴᱤᱪᱟᱨ, ᱩᱱᱠᱩ ᱜᱮᱥᱴ ᱴᱤᱪᱟᱨ ᱞᱮᱠᱟᱛᱮ ᱠᱚ ᱦᱟᱛᱟᱣ ᱠᱚ ᱢᱮᱱᱛᱮ ᱵᱟᱠᱚ ᱧᱟᱢ ᱟᱠᱟᱱᱟ᱾ ᱛᱟᱪᱷᱟᱲᱟ ᱯᱮᱱᱰᱟᱢᱤᱠ ᱥᱤᱪᱩᱭᱮᱥᱚᱱ ᱛᱟᱦᱮᱸ ᱠᱟᱱᱟ, ᱚᱱᱟ ᱞᱮᱠᱟᱛᱮ ᱦᱚᱸ ᱠᱚ ᱥᱛᱷᱚᱜᱤᱛ ᱠᱟᱫᱟ᱾ ᱱᱚᱰᱮ ᱠᱤᱪᱷᱩ ᱥᱚᱢᱟᱡᱽ ᱨᱮᱱ ᱜᱮ ᱱᱩᱠᱩ ᱵᱷᱚᱞᱮᱱᱴᱤᱭᱟᱨ ᱴᱤᱪᱟᱨ ᱞᱮᱠᱟᱛᱮ ᱱᱤᱛᱚᱜ ᱠᱟᱹᱢᱤᱭᱮᱫᱟ ᱠᱚ, ᱥᱚᱢᱟᱡᱽ ᱨᱮᱭᱟᱜ ᱥᱮ ᱥᱮᱪᱮᱫ ᱨᱮᱭᱟᱜ ᱡᱟᱦᱟᱸ ᱫᱚ ᱥᱚᱨᱠᱟᱨᱟᱜ ᱠᱟᱹᱢᱤ ᱠᱚ ᱠᱟᱹᱢᱤ ᱠᱟᱱᱟ᱾ ᱱᱩᱠᱩ ᱥᱚᱢᱟᱡᱽ ᱨᱮᱱ, ᱟᱵᱚᱨᱮᱱ ᱵᱮᱠᱟᱨ ᱡᱩᱣᱟᱹᱱ ᱜᱤᱫᱟᱹᱨ, ᱠᱚᱲᱟ ᱜᱤᱫᱟᱹᱨ, ᱠᱩᱲᱤ ᱜᱤᱫᱟᱹᱨ᱾ ᱛᱚ ᱛᱮᱦᱮᱧ ᱱᱩᱠᱩ ᱡᱟᱛᱮ ᱯᱮᱨᱟ ᱴᱤᱪᱟᱨ ᱞᱮᱠᱟᱛᱮ ᱠᱚ ᱱᱤᱭᱳᱜᱚᱜ ᱢᱟ, ᱱᱚᱣᱟ ᱰᱤᱢᱟᱱᱰ ᱞᱮ ᱫᱚᱦᱚ ᱠᱮᱫᱟ᱾ ᱡᱮ ᱡᱮᱦᱮᱛᱩ ᱜᱮᱥᱴ ᱴᱤᱪᱟᱨ ᱵᱟᱠᱚ ᱧᱟᱢᱚᱜ ᱠᱟᱱᱟ, ᱱᱩᱜᱼᱩ ᱱᱩᱠᱩ ᱡᱟᱦᱟᱸᱭ 2018 ᱥᱟᱞ ᱠᱷᱚᱱᱟᱜ ᱠᱚ ᱠᱟᱹᱢᱤ ᱟᱹᱜᱩᱭᱮᱫᱟ, ᱱᱩᱜᱼᱩ ᱱᱩᱠᱩ ᱡᱟᱛᱮ ᱯᱮᱨᱟ ᱴᱤᱪᱟᱨ ᱞᱮᱠᱟᱛᱮ ᱠᱚ ᱱᱤᱭᱳᱜᱚᱜ ᱢᱟ, ᱱᱚᱣᱟ ᱢᱤᱫᱴᱮᱱ ᱡᱮᱢᱚᱱ ᱵᱷᱟᱭᱴᱟᱞ ᱤᱥᱩ ᱢᱮᱱᱟᱜ ᱟᱠᱟᱫᱟ᱾ ᱛᱮᱢᱚᱱ ᱟᱵᱟᱨ ᱵᱨᱟᱦᱢᱚᱱᱰᱤᱭᱟ ᱨᱮ ᱠᱞᱟᱥ 10, ᱢᱟᱫᱽᱫᱷᱚᱢᱤᱠ ᱯᱷᱟᱭᱱᱮᱞ ᱯᱚᱨᱤᱠᱠᱷᱟ ᱠᱚ ᱮᱢᱟ 2023 ᱥᱟᱞ ᱨᱮ, ᱱᱚᱝᱠᱟᱱ ᱯᱮᱭᱟ ᱥᱴᱩᱰᱮᱱᱴ ᱢᱮᱱᱟᱜ ᱠᱚᱣᱟ ᱡᱟᱦᱟᱸᱭ ᱫᱚ ᱨᱟᱱᱤᱝ ᱢᱟᱫᱽᱫᱷᱚᱢᱤᱠ ᱠᱚ ᱯᱟᱲᱦᱟᱜ ᱠᱟᱱᱟ, ᱩᱱᱠᱩᱣᱟᱜ ᱨᱮᱡᱤᱥᱴᱨᱮᱥᱚᱱ ᱟᱹᱣᱨᱤ ᱦᱩᱭᱩᱜᱼᱟ ᱱᱤᱛ ᱦᱟᱹᱵᱤᱡ ᱛᱮ᱾ ᱛᱚ ᱱᱚᱣᱟ ᱡᱟᱛᱮ ᱤᱢᱤᱰᱤᱭᱮᱴᱞᱤ ᱨᱮᱡᱤᱥᱴᱨᱮᱥᱚᱱ ᱦᱩᱭᱩᱜ ᱢᱟ, ᱱᱚᱣᱟ ᱠᱟᱛᱷᱟ ᱦᱚᱸᱞᱮ SDO madam ᱞᱮ ᱢᱮᱛᱟ ᱫᱮᱭᱟ ᱛᱮᱦᱮᱧ᱾ ᱟᱨ ᱛᱮᱦᱮᱧ ᱡᱮᱦᱮᱛᱩ ᱥᱚᱨᱠᱟᱨᱤ ᱪᱷᱩᱴᱤ ᱠᱟᱱ ᱨᱮᱦᱚᱸ, ᱛᱮᱦᱮᱧ ᱡᱟᱛᱮ ᱱᱚᱣᱟ ᱠᱚ ᱰᱤᱢᱟᱱᱰ ᱚᱲᱮ ᱚᱲᱯᱟᱛ ᱞᱟᱹᱭ ᱜᱟᱱᱚᱜ ᱢᱟ ᱮᱠᱫᱚᱢ ᱥᱩᱥᱛᱷᱚ ᱯᱚᱨᱤᱵᱮᱥ ᱨᱮ, ᱚᱱᱟ ᱞᱟᱹᱜᱤᱫ ᱛᱮᱜᱮ ᱱᱚᱣᱟ ᱥᱚᱢᱚᱭ ᱦᱟᱛᱟᱣ ᱞᱮᱱᱟ᱾ ᱛᱮᱦᱮᱧ SDO madam ᱥᱚᱢᱚᱭᱮ ᱮᱢ ᱟᱠᱟᱫᱟᱭ, ᱟᱸᱡᱚᱢ ᱟᱠᱟᱫᱟ ᱚᱲᱮ ᱚᱲᱯᱟᱛ᱾ ᱛᱟᱪᱷᱟᱲᱟ ᱚᱱᱟ ᱥᱠᱩᱞ ᱡᱟᱦᱟᱸ ᱪᱟᱞᱟᱣ ᱨᱮ ᱯᱚᱨᱤᱪᱟᱞᱚᱱ ᱡᱟᱦᱟᱸ ᱠᱚᱢᱤᱴᱤ ᱫᱚᱨᱠᱟᱨ ᱠᱟᱱᱟ, MC, ᱛᱚ ᱱᱚᱜᱼᱚ ᱱᱚᱰᱮ ᱦᱚᱸ ᱡᱟᱛᱮ ᱞᱳᱠᱟᱞ ᱠᱷᱚᱱᱟᱜ ᱦᱚᱸ ᱚᱱᱛᱚᱛᱚ ᱵᱷᱚᱞᱮᱱᱴᱤᱭᱟᱨ ᱴᱤᱪᱟᱨ ᱠᱷᱚᱱᱟᱜ ᱠᱚ ᱦᱟᱛᱟᱣ ᱢᱟ, ᱞᱳᱠᱟᱞ ᱡᱟᱦᱟᱸᱭ ᱜᱟᱨᱡᱮᱱ ᱢᱮᱱᱟᱜ ᱠᱚᱣᱟ ᱱᱩᱠᱩ ᱠᱚ ᱦᱟᱛᱟᱣ ᱢᱟ᱾ ᱮᱪᱷᱟᱲᱟ ᱤᱞᱮᱠᱴᱤᱵᱷ ᱠᱤᱪᱷᱩ ᱢᱮᱱᱟᱜ ᱠᱚᱣᱟ, ᱡᱮᱢᱚᱱ ᱥᱚᱵᱷᱟᱯᱚᱛᱤ ᱢᱮᱱᱟᱜ ᱟᱠᱟᱫᱮᱭᱟ, BDO ᱢᱮᱱᱟᱜ ᱟᱠᱟᱫᱮᱭᱟ, ᱡᱮᱢᱚᱱ ᱥᱚᱨᱠᱟᱨᱤ ᱟᱫᱷᱤᱠᱟᱨᱤᱠ, SI, ᱥᱮ ᱱᱚᱜᱼᱚ ᱱᱚᱝᱠᱟᱱ ᱠᱚ ᱠᱤᱪᱷᱩ ᱠᱚᱢᱤᱴᱤ ᱨᱮᱠᱚ ᱛᱟᱦᱮᱱ ᱢᱟ, ᱢᱤᱫᱴᱮᱱ ᱮᱠᱫᱚᱢ ᱯᱩᱨᱱᱟᱝᱜᱚ ᱠᱚᱢᱤᱴᱤ ᱜᱚᱴᱷᱚᱱᱚᱜ ᱢᱟ, ᱡᱟᱛᱮ ᱥᱢᱩᱛᱷᱞᱤ ᱚᱱᱟ ᱥᱠᱩᱞ ᱪᱟᱞᱟᱜ ᱢᱟ᱾ ᱱᱚᱣᱟ ᱠᱚ ᱱᱤᱭᱮ ᱟᱞᱳᱪᱚᱱᱟ ᱦᱩᱭ ᱠᱟᱱᱟ, ᱩᱱᱤ ᱜᱩᱨᱩᱛᱛᱚ ᱥᱚᱦᱚᱠᱟᱨ ᱛᱮ ᱟᱸᱡᱚᱢ ᱟᱠᱟᱫᱟᱭ᱾ ᱦᱟᱞᱮ ᱜᱮ All India Santali Writers Association ᱨᱮᱭᱟᱜ 34 ᱟᱱᱟᱜ ᱠᱚᱱᱯᱷᱟᱨᱮᱱᱥ ᱯᱟᱨᱚᱢᱮᱱᱟ᱾ ᱚᱱᱟ ᱠᱚᱱᱯᱷᱟᱨᱮᱱᱥ ᱵᱟᱨᱮ ᱛᱮᱜᱮ ᱥᱮ ᱮᱡᱤᱮᱢ ᱵᱟᱨᱮᱛᱮ ᱚᱠᱟ ᱠᱚ ᱠᱟᱛᱷᱟ ᱯᱟᱨᱥᱮᱛ, ᱥᱩᱛᱨᱮᱛ ᱟᱨ ᱡᱚᱜᱚ ᱯᱟᱨᱥᱮᱛ ᱥᱮ ᱮᱠᱟᱰᱮᱢᱤ ᱠᱚᱱᱵᱷᱮᱱᱟᱨ ᱚᱠᱟ ᱠᱚ ᱠᱟᱛᱷᱟ ᱠᱚ ᱞᱟᱹᱭ ᱠᱮᱫᱟ, ᱫᱮᱞᱟ ᱵᱚᱱ ᱟᱸᱡᱚᱢ ᱞᱮᱜᱮ᱾ ᱱᱚᱜᱼᱚᱭ ᱱᱟᱦᱟᱜ ᱛᱮᱦᱮᱧ ᱠᱷᱚᱱᱟᱜ ᱡᱟᱦᱟᱸ ᱮᱦᱚᱵ ᱟᱠᱟᱱᱟ 34th annual conference, ᱡᱟᱦᱟᱸ ᱫᱚ ᱱᱚᱣᱟ ᱥᱨᱤᱱᱟᱛᱷ ᱤᱭᱩᱱᱤᱵᱷᱟᱨᱥᱤᱴᱤ ᱟᱫᱤᱛᱯᱩᱨ ᱡᱟᱢᱥᱮᱫᱽᱯᱩᱨ ᱨᱮ ᱥᱟᱯᱲᱟᱣ ᱟᱠᱟᱱᱟ᱾ ᱟᱫᱚ ᱛᱮᱦᱮᱧ ᱫᱚ ᱜᱮᱥᱴ ᱠᱚ ᱢᱚᱴᱟᱢᱩᱴᱤ 370 ᱜᱟᱱ ᱠᱚ ᱦᱮᱡ ᱟᱠᱟᱱᱟ, ᱡᱚᱛᱚ ᱠᱚᱛᱮ ᱡᱟᱦᱟᱱᱟᱜ ᱢᱮᱱ ᱜᱟᱱᱚᱜᱼᱟ, ᱡᱟᱦᱟᱸ ᱚᱨᱜᱟᱱᱟᱭᱡᱤᱝ ᱠᱚ ᱢᱮᱥᱟ ᱠᱟᱛᱮ ᱡᱚᱛᱚ ᱠᱚᱛᱮ 375 ᱜᱟᱱ ᱢᱮᱱᱟᱜ ᱠᱚᱣᱟ᱾ ᱟᱪᱪᱷᱟ, ᱛᱮᱦᱮᱧ ᱪᱮᱫ ᱪᱮᱫ ᱠᱚ ᱦᱩᱭᱱᱟ? ᱛᱮᱦᱮᱧᱟᱜ ᱥᱟᱛᱟᱢ ᱨᱮᱫᱚ ᱮᱦᱚᱵ ᱨᱮᱫᱚ ᱱᱟᱦᱟᱜ ᱡᱟᱦᱟᱸ ᱩᱰᱷᱟᱹᱣ ᱡᱟᱦᱟᱱᱟᱜ ᱟᱠᱷᱲᱟ ᱛᱟᱦᱮᱸ ᱠᱟᱱᱟ, ᱚᱱᱟ ᱨᱮᱫᱚ ᱡᱟᱦᱟᱸᱭ ᱵᱷᱮᱜᱟᱨ ᱵᱷᱮᱜᱟᱨ ᱡᱮᱱᱟᱨ ᱨᱮ ᱡᱟᱦᱟᱸᱭ ᱟᱵᱚᱨᱮᱱ ᱚᱱᱚᱞᱤᱭᱟᱹ ᱠᱚ ᱱᱟᱯᱟᱭ ᱠᱚ ᱠᱟᱹᱢᱤ ᱟᱠᱟᱫᱼᱟ ᱪᱮ ᱚᱞ ᱟᱠᱟᱫᱼᱟ ᱠᱚ, ᱩᱱᱠᱩ ᱥᱤᱨᱯᱟᱹ ᱛᱮᱵᱚᱱ ᱥᱟᱨᱦᱟᱣ ᱠᱮᱫ ᱠᱚᱣᱟ, ᱢᱟᱱᱚᱛ ᱠᱮᱫ ᱠᱚᱣᱟ ᱵᱚᱱ᱾ ᱚᱱᱟ ᱥᱟᱶᱛᱮ ᱡᱟᱦᱟᱸᱭ ᱠᱚ ᱯᱚᱫᱽᱢᱚᱥᱨᱤ ᱪᱮ ᱱᱮᱥᱱᱟᱞ ᱥᱟᱦᱤᱛᱭᱚ ᱮᱠᱟᱰᱮᱢᱤ ᱮᱣᱟᱨᱰ ᱠᱚ ᱦᱟᱢᱮᱴ ᱟᱠᱟᱫᱼᱟ, ᱩᱱᱠᱩ ᱵᱚᱱ ᱥᱟᱨᱦᱟᱣ ᱠᱮᱫ ᱠᱚᱣᱟ᱾ ᱚᱱᱠᱟᱱ ᱧᱩᱢᱟᱱ ᱜᱮᱥᱴ ᱠᱚ ᱚᱠᱚᱭ ᱠᱚ ᱥᱮᱴᱮᱨ ᱞᱮᱱᱟ ᱛᱮᱦᱮᱧ? ᱱᱚᱣᱟ ᱨᱮᱱᱟᱜ ᱟᱹᱰᱤ ᱨᱟᱹᱥᱠᱟᱹ ᱨᱮᱱᱟᱜ ᱠᱟᱛᱷᱟ, ᱡᱟᱦᱟᱸᱭ ᱟᱹᱰᱤ ᱢᱟᱨᱮ ᱤᱭᱟᱹ ᱠᱚ, ᱡᱟᱦᱟᱸᱭ ᱢᱟᱬᱛᱮ ᱥᱩᱛᱨᱮᱛ ᱮᱦᱚᱵ ᱨᱤᱱ ᱡᱟᱫᱩᱢᱚᱱᱤ ᱵᱮᱥᱨᱟ, ᱚᱱᱟ ᱥᱟᱶᱛᱮ ᱨᱩᱯᱪᱟᱸᱫᱽ ᱦᱟᱸᱥᱫᱟ, ᱡᱟᱦᱟᱸᱭ ᱫᱚ ᱵᱷᱟᱭᱤᱥ ᱯᱨᱮᱥᱤᱰᱮᱱᱴ ᱟᱨ ᱯᱨᱮᱥᱤᱰᱮᱱᱴ ᱞᱮᱠᱟᱛᱮ 27 ᱥᱟᱞ ᱠᱷᱚᱱᱟᱜ ᱰᱷᱮᱨ ᱥᱮᱨᱢᱟ ᱫᱷᱟᱹᱵᱤᱡ ᱟᱡᱟᱜ ᱢᱟᱱᱮ ᱛᱟᱨᱮᱱ ᱨᱮ ᱜᱚᱜ ᱵᱷᱟᱹᱨᱤᱭᱟᱹ ᱠᱟᱛᱮ ᱱᱚᱣᱟ ᱜᱟᱶᱛᱟ ᱞᱟᱦᱟ ᱥᱮᱫ ᱤᱫᱤ ᱟᱠᱟᱫᱼᱟ᱾ ᱩᱫᱚᱭᱱᱟᱛᱷ ᱢᱟᱹᱡᱷᱤ, ᱡᱟᱦᱟᱸᱭ ᱫᱚ ᱮᱛᱚᱦᱚᱵ ᱠᱷᱚᱱᱟᱜ ᱢᱮᱱᱟᱭᱟ, ᱡᱟᱦᱟᱸᱭ ᱮᱰᱵᱷᱟᱭᱡᱟᱨ ᱠᱟᱱᱟᱭ, ᱩᱱᱤ ᱦᱚᱸᱭ ᱥᱮᱴᱮᱨ ᱞᱮᱱᱟ᱾ ᱰᱚᱠᱴᱚᱨ ᱫᱚᱢᱚᱭᱚᱱᱛᱤ ᱵᱮᱥᱨᱟ, ᱯᱚᱫᱽᱢᱚᱥᱨᱤ ᱰᱚᱠᱴᱚᱨ ᱫᱚᱢᱚᱭᱚᱱᱛᱤ ᱵᱮᱥᱨᱟ, ᱩᱱᱤ ᱦᱚᱸᱭ ᱥᱮᱴᱮᱨ ᱞᱮᱱᱟ᱾ ᱚᱱᱟ ᱟᱹᱰᱤ ᱜᱚᱨᱚᱵᱽ ᱨᱮᱱᱟᱜ ᱠᱟᱛᱷᱟ᱾ ᱚᱱᱟ ᱥᱟᱶᱛᱮ ᱡᱟᱦᱟᱸ ᱛᱤᱱᱟᱹᱜ ᱜᱮ ᱡᱟᱦᱟᱸ ᱥᱟᱨᱦᱟᱣ ᱠᱮᱫ ᱠᱚᱣᱟ, ᱥᱟᱱᱟᱢ ᱠᱚᱜᱮ ᱠᱚ ᱥᱮᱴᱮᱨ ᱞᱮᱱᱟ᱾ ᱰᱤᱥᱤᱡᱚᱱ ᱛᱟᱞᱟ ᱫᱚ ᱱᱚᱣᱟ ᱜᱮ, ᱡᱟᱦᱟᱱᱟᱜ ᱩᱱᱠᱩ ᱯᱩᱱᱭᱟᱹ ᱪᱮᱛᱟᱱ ᱨᱮ ᱡᱟᱦᱟᱱᱟᱜ ᱪᱟᱞᱟᱣᱮᱱ ᱥᱯᱮᱥᱟᱞ ᱮᱡᱤᱮᱢ ᱨᱮ ᱡᱟᱦᱟᱸ ᱛᱟᱦᱮᱸᱫ ᱮᱠᱥᱮᱱ ᱦᱟᱛᱟᱣ ᱞᱮᱱᱟ, ᱩᱱᱠᱩ ᱡᱟᱦᱟᱸ ᱢᱮᱢᱵᱟᱨᱥᱤᱯ, ᱵᱟᱨ ᱦᱚᱲ ᱫᱚᱠᱤᱱ ᱥᱟᱥᱯᱮᱱᱰ ᱞᱮᱱᱟ ᱛᱟᱦᱮᱸᱫ, ᱢᱮᱱᱠᱷᱟᱱ ᱚᱱᱟ ᱱᱟᱦᱟᱜ ᱛᱮᱦᱮᱧᱟᱜ ᱢᱤᱴᱤᱝ ᱨᱮᱫᱚ ᱱᱚᱣᱟ ᱩᱱᱤ ᱡᱟᱦᱟᱸ ᱢᱮᱢᱵᱟᱨᱥᱤᱯ ᱚᱱᱟ ᱠᱷᱟᱨᱤᱡ ᱨᱮᱱᱟᱜ ᱱᱚᱣᱟ ᱯᱨᱚᱥᱛᱟᱵ ᱯᱟᱥ ᱮᱱᱟ, ᱱᱚᱣᱟ ᱠᱚᱱᱯᱷᱟᱨᱢ ᱮᱱᱟ᱾ ᱮᱱᱠᱷᱟᱱ ᱯᱩᱱ ᱦᱚᱲ ᱪᱮᱛᱟᱱ ᱨᱮ ᱢᱮᱢᱵᱟᱨᱥᱤᱯ ᱥᱤᱡᱚᱜ ᱠᱟᱱᱟ ᱱᱟᱦᱟᱜ᱾ ᱩᱱᱠᱩ ᱜᱟᱶᱛᱟ ᱵᱤᱨᱩᱫᱷ ᱡᱟᱦᱟᱸ ᱠᱚ ᱠᱟᱹᱢᱤ ᱠᱟᱱᱟ, ᱚᱱᱟ ᱠᱚ ᱤᱫᱤ ᱠᱟᱛᱮ ᱩᱱᱠᱩ ᱮᱜᱮᱱᱥᱴ ᱨᱮ ᱱᱚᱣᱟ ᱮᱠᱥᱮᱱ ᱦᱟᱛᱟᱣ ᱠᱟᱱᱟ᱾ ᱟᱨ ᱩᱱᱠᱩ ᱫᱚ ᱚᱠᱚᱭ ᱠᱚ, ᱚᱱᱟ ᱡᱩᱫᱤ ᱠᱞᱤᱭᱟᱨ? ᱩᱱᱤ ᱫᱚ ᱠᱟᱱᱟ ᱰᱚᱠᱴᱚᱨ ᱨᱚᱛᱚᱱ ᱦᱮᱢᱵᱨᱚᱢ, ᱜᱚᱱᱮᱥ ᱴᱷᱟᱠᱩᱨ ᱦᱟᱸᱥᱫᱟ ᱟᱨ ᱵᱟᱥᱠᱮ, ᱯᱨᱮᱥᱤᱰᱮᱱᱴ, ᱡᱟᱦᱟᱸᱭ ᱞᱟᱦᱟ ᱨᱤᱱᱤᱡ ᱯᱨᱮᱥᱤᱰᱮᱱᱴ ᱛᱟᱦᱮᱸ, ᱪᱚᱱᱰᱤᱪᱚᱨᱚᱱ ᱠᱤᱥᱠᱩ, ᱥᱚᱨᱤ, ᱪᱚᱱᱰᱤᱪᱚᱨᱚᱱ ᱠᱤᱥᱠᱩ ᱟᱨ ᱱᱩᱭᱱᱟᱜ ᱦᱮᱢᱵᱨᱚᱢ, ᱥᱩᱨᱮᱱᱫᱨᱚ ᱦᱮᱢᱵᱨᱚᱢ᱾ ᱱᱚᱣᱟ ᱤᱭᱟᱹ ᱨᱮᱢᱟ ᱠᱟᱹᱡ ᱦᱚᱸ ᱵᱟᱝ ᱧᱮᱞ ᱞᱮᱱᱟ ᱥᱮ ᱡᱟᱦᱟᱸᱭ ᱚᱱᱚᱞᱤᱭᱟᱹ ᱠᱚ ᱦᱟᱹᱴᱤᱧᱚᱜ ᱠᱟᱱᱟ ᱥᱮ ᱚᱱᱠᱟᱱ ᱠᱟᱛᱷᱟ ᱵᱟᱝ᱾ ᱦᱮᱸ, ᱡᱟᱦᱟᱸᱭ ᱟᱭᱥᱣᱟ ᱵᱟᱠᱚ ᱠᱩᱥᱤᱭᱟᱜ ᱠᱟᱱᱟ, ᱩᱱᱤ ᱠᱚ ᱨᱚᱲᱮᱫᱼᱟ, ᱮᱱᱠᱷᱟᱱ ᱩᱱᱠᱩ ᱫᱚ ᱪᱮᱫᱟᱜ ᱠᱚ ᱛᱟᱦᱮᱱᱟ? ᱩᱱᱠᱩ ᱫᱚ ᱵᱟᱝ ᱛᱟᱦᱮᱱ ᱞᱟᱹᱠᱛᱤ ᱠᱟᱱᱟ᱾ ᱡᱟᱦᱟᱸ ᱱᱩᱭᱟᱜ ᱟᱭᱰᱤᱭᱳᱞᱚᱡᱤ ᱥᱮ ᱱᱩᱭᱟᱜ ᱩᱭᱦᱟᱹᱨ, ᱚᱱᱟ ᱥᱟᱞᱟᱜ ᱛᱮ ᱵᱟᱝ ᱠᱚ ᱛᱟᱲᱟᱢ ᱫᱟᱲᱮᱭᱟᱜ ᱠᱟᱱᱟ, ᱮᱱᱠᱷᱟᱱ ᱵᱟᱝ ᱛᱟᱦᱮᱱ ᱞᱟᱹᱠᱛᱤ ᱠᱟᱱᱟ᱾ ᱮᱱᱠᱷᱟᱱ ᱟᱠᱚ ᱛᱮᱦᱚᱸ ᱟᱫᱷᱟᱱ ᱠᱚᱫᱚ ᱨᱤᱡᱟᱜᱽᱱᱮᱥᱚᱱ ᱠᱚ ᱮᱢᱮᱜᱼᱟ, ᱵᱟᱠᱷᱟᱱ ᱨᱤᱡᱟᱜᱽᱱᱮᱥᱚᱱ ᱮᱢ ᱞᱟᱹᱠᱛᱤ᱾ ᱟᱨ ᱡᱩᱫᱤ ᱚᱱᱠᱟᱱᱟᱜ ᱵᱟᱹᱲᱤᱡ ᱠᱟᱹᱢᱤ ᱦᱩᱭᱩᱜ ᱠᱷᱟᱱ ᱫᱚ ᱮᱠᱥᱮᱱ ᱫᱚ ᱦᱟᱛᱟᱣ ᱜᱮᱭᱟ᱾ ᱡᱚᱛᱚ ᱜᱟᱶᱛᱟ ᱨᱮᱱᱟᱜ ᱜᱮ ᱱᱚᱣᱟ ᱫᱚ, ᱚᱱᱟ ᱢᱟᱱᱮ ᱱᱤᱭᱚᱢ ᱠᱟᱱᱟ, ᱡᱟᱦᱟᱸ ᱜᱟᱶᱛᱟ ᱨᱮᱱᱟᱜ ᱟᱹᱱ ᱟᱹᱨᱤ ᱞᱮᱠᱟᱛᱮ ᱚᱱᱟ ᱫᱚ ᱠᱟᱹᱢᱤ ᱫᱚ ᱦᱩᱭᱩᱜ ᱜᱮᱭᱟ᱾ ᱱᱚᱣᱟ ᱛᱮᱦᱮᱧ ᱡᱟᱦᱟᱸ ᱠᱟᱹᱢᱤ ᱦᱚᱨᱟ ᱥᱮ ᱡᱟᱦᱟᱸ ᱦᱮᱞᱢᱮᱞ ᱥᱮᱱᱮᱞᱮᱫ ᱦᱩᱭᱮᱱᱟ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ 34 ᱟᱱᱟᱜ ᱚᱠᱟ ᱥᱮᱱᱮᱞᱮᱫ, ᱚᱱᱟ ᱨᱮᱭᱟᱜ ᱯᱩᱭᱞᱩ ᱢᱟᱦᱟ ᱠᱟᱱᱟ᱾ ᱛᱮᱦᱮᱧ ᱡᱟᱦᱟᱸ ᱦᱩᱭᱮᱱᱟ, ᱟᱹᱰᱤ ᱥᱟᱠᱥᱮᱥᱯᱷᱩᱞ ᱦᱩᱭᱮᱱᱟ, ᱡᱟᱦᱟᱸ ᱟᱹᱰᱤ ᱱᱟᱯᱟᱭ ᱛᱮ ᱠᱟᱹᱢᱤ ᱦᱚᱨᱟ ᱦᱩᱭᱮᱱᱟ᱾ ᱱᱚᱣᱟ ᱢᱤᱫᱴᱟᱝ ᱦᱩᱭᱮᱱᱟ, ᱠᱟᱹᱴᱤᱡ ᱚᱠᱛᱚ ᱡᱟᱦᱟᱸ ᱠᱟᱹᱴᱤᱡ ᱛᱟᱞᱟᱝ ᱛᱟᱭᱚᱢ ᱧᱚᱜ ᱮᱱᱟ, ᱚᱠᱟ 7ᱴᱟ 8ᱴᱟ ᱨᱮ ᱫᱷᱟᱹᱨᱤᱡ ᱛᱮ ᱪᱟᱵᱟᱜ ᱨᱮᱭᱟᱜ ᱠᱟᱛᱷᱟ ᱡᱷᱚᱛᱚ ᱠᱟᱹᱢᱤ ᱦᱚᱨᱟ, ᱢᱮᱱᱠᱷᱟᱱ ᱚᱱᱟ 10 ᱴᱟᱲᱟᱝ ᱫᱷᱟᱹᱨᱤᱡ ᱦᱩᱭᱮᱱᱟ᱾ ᱚᱱᱮ ᱚᱱᱟᱜᱮ ᱢᱤᱫᱴᱟᱝ ᱠᱟᱛᱷᱟ᱾ ᱢᱮᱱᱠᱷᱟᱱ ᱡᱮᱦᱮᱛᱩ ᱢᱟᱨᱟᱝ ᱠᱟᱛᱷᱟ ᱢᱮᱱ ᱦᱩᱭᱩᱜ ᱠᱟᱱᱟ, ᱚᱱᱟ 12ᱴᱟ ᱯᱚᱨᱮ ᱱᱚᱣᱟ ᱯᱨᱳᱜᱨᱟᱢ ᱮᱛᱚᱦᱚᱵ ᱟᱠᱟᱱᱟ, ᱠᱟᱹᱢᱤ ᱦᱚᱨᱟ ᱩᱰᱷᱟᱹᱣ ᱟᱠᱷᱲᱟ 12ᱴᱟ ᱯᱚᱨᱮ ᱮᱦᱚᱵ ᱟᱠᱟᱱᱟ᱾ ᱱᱚᱣᱟ ᱜᱟᱶᱛᱟ ᱤᱫᱤ ᱠᱟᱛᱮ ᱡᱟᱦᱟᱸ ᱠᱩᱠᱞᱤ ᱨᱟᱠᱟᱵ ᱠᱟᱱᱟ, ᱚᱱᱟ ᱫᱚ ᱱᱚᱣᱟ ᱥᱟᱞᱟᱜ ᱫᱚ ᱪᱮᱫ ᱥᱟᱹᱜᱟᱹᱭ ᱜᱮ ᱵᱟᱹᱱᱩᱜ ᱟᱱᱟ᱾ ᱚᱠᱚᱭ ᱪᱮᱫ ᱮ ᱠᱩᱞᱤ ᱨᱟᱠᱟᱵᱮᱜᱼᱟ, ᱪᱮᱫ ᱮ ᱪᱤᱠᱟᱹᱭᱮᱜᱼᱟ, ᱱᱚᱣᱟ ᱜᱟᱶᱛᱟ ᱪᱮᱛᱟᱱ ᱨᱮ ᱚᱱᱟ ᱨᱮᱭᱟᱜ ᱪᱮᱫ ᱚᱨᱥᱚᱝ ᱜᱮ ᱵᱟᱹᱱᱩᱜ ᱟᱱᱟ᱾ ᱱᱚᱣᱟ ᱫᱚ ᱢᱤᱫᱴᱟᱝ ᱱᱚᱝᱠᱟᱱᱟᱜ ᱜᱟᱶᱛᱟ ᱠᱟᱱᱟ, ᱚᱱᱟ 1988 ᱠᱷᱚᱱ ᱡᱟᱦᱟᱸ ᱵᱮᱨᱮᱫ ᱟᱠᱟᱱᱟ, ᱱᱤᱛ ᱫᱷᱟᱹᱨᱤᱡ ᱚᱱᱟ ᱠᱚᱱᱴᱤᱱᱤᱭᱩᱣᱟᱥ ᱱᱚᱜᱼᱚᱭ ᱞᱟᱜᱟᱛᱟᱨ 34 ᱥᱮᱨᱢᱟ ᱫᱷᱟᱹᱨᱤᱡ ᱠᱚᱱᱯᱷᱟᱨᱮᱱᱥ ᱮ ᱠᱚᱨᱟᱣᱮᱜᱼᱟ᱾ ᱱᱚᱣᱟ ᱪᱮᱛᱟᱱ ᱨᱮ ᱱᱟᱥᱮᱱᱟᱜ ᱢᱤᱫ ᱩᱰᱤᱡ ᱪᱮᱫ ᱦᱚᱸ ᱚᱨᱥᱚᱝ ᱦᱚᱸ ᱵᱟᱝ ᱧᱩᱨ ᱟᱠᱟᱱᱟ᱾ ᱱᱚᱝᱠᱟ ᱜᱮ ᱟᱨᱦᱚᱸ ᱟᱜᱟᱢ ᱨᱮᱦᱚᱸ ᱱᱚᱝᱠᱟᱱᱟᱜ ᱥᱟᱯᱲᱟᱜᱼᱟ᱾ ᱱᱚᱣᱟ ᱥᱟᱞᱟᱜ ᱱᱤᱛ ᱫᱷᱟᱹᱨᱤᱡ ᱪᱮᱫ ᱦᱚᱸ ᱱᱚᱣᱟ ᱪᱮᱛᱟᱱ ᱨᱮ ᱚᱨᱥᱚᱝ ᱫᱚ ᱵᱟᱹᱱᱩᱜ ᱟᱱᱟ᱾ ᱱᱚᱝᱠᱟ ᱚᱱᱟ ᱫᱚ ᱱᱤᱛ ᱢᱤᱫᱴᱟᱝ ᱚᱱᱠᱟ ᱢᱮᱱᱟᱜᱼᱟ, ᱚᱱᱟ ᱢᱟᱲᱟᱝᱟᱜ ᱚᱠᱟ ᱮᱡᱮᱱᱰᱟ ᱛᱟᱦᱮᱸ ᱠᱟᱱᱟ, ᱚᱱᱟ ᱫᱚ, ᱱᱚᱣᱟ ᱫᱚ ᱢᱤᱫᱴᱟᱝ ᱥᱚᱡᱷᱮ ᱥᱚᱡᱷᱮ ᱫᱚ ᱱᱚᱣᱟ ᱫᱚ ᱵᱟᱝ ᱢᱮᱱ ᱞᱮᱱᱟ᱾ ᱱᱚᱣᱟ ᱮᱨᱤᱭᱟ of activities. ᱱᱤᱛ ᱱᱚᱣᱟ ᱢᱤᱫᱴᱟᱝ ᱮᱢᱮᱱᱰᱢᱮᱱᱴ ᱠᱟᱛᱮ ᱚᱱᱟ ᱥᱚᱞᱦᱮᱭᱮᱱᱟ᱾ ᱱᱚᱣᱟ ᱫᱚ ᱥᱟᱨᱟ ᱵᱷᱟᱨᱚᱛ ᱨᱮᱜᱮ ᱱᱚᱣᱟ ᱜᱟᱶᱛᱟ ᱫᱚᱭ ᱠᱟᱹᱢᱤᱭᱟ᱾ ᱟᱨ ᱱᱚᱣᱟ ᱮᱨᱤᱭᱟ ᱚᱯᱷ ᱮᱠᱴᱤᱵᱷᱤᱴᱤᱡᱽ, ᱱᱚᱣᱟ ᱫᱚ ᱯᱩᱨᱟᱹ ᱵᱷᱟᱨᱚᱛ ᱫᱤᱥᱚᱢ ᱨᱮ, ᱚᱞ ᱚᱵᱷᱟᱨ ᱫᱤ ᱠᱟᱱᱴᱨᱤ, ᱚᱱᱟ ᱢᱤᱫᱴᱟᱝ ᱱᱚᱣᱟ ᱴᱷᱟᱹᱣᱠᱟᱹᱭᱮᱱᱟ᱾ ᱟᱨ ᱱᱚᱣᱟ ᱡᱮ ᱡᱟᱦᱟᱸ ᱨᱩᱞᱥ ᱨᱮᱜᱩᱞᱮᱥᱚᱱ ᱵᱟᱭᱞᱚᱡᱽ ᱢᱮᱱᱟᱜᱼᱟ, ᱱᱚᱣᱟ ᱢᱤᱫ ᱪᱟᱸᱫᱚ ᱵᱷᱤᱛᱤᱨ ᱨᱮ ᱱᱚᱣᱟ ᱚᱠᱟ ᱨᱮᱡᱤᱥᱴᱨᱮᱥᱚᱱ ᱦᱩᱭ ᱟᱠᱟᱱᱟ, ᱚᱱᱟ ᱚᱸᱰᱮ ᱵᱷᱮᱡᱟᱜᱼᱟ᱾ ᱚᱱᱟ ᱵᱟᱛᱟᱣ ᱞᱮᱠᱷᱟᱱ ᱜᱮ ᱱᱚᱣᱟ ᱫᱚ ᱱᱚᱣᱟ ᱞᱟᱹᱜᱤᱫ ᱮᱯᱞᱤᱠᱮᱵᱚᱞ ᱦᱩᱭᱮᱱᱟ᱾ ᱨᱟᱭᱴᱟᱨᱥ ᱮᱥᱳᱥᱤᱭᱮᱥᱚᱱ ᱟᱜ 34th ᱮᱱᱩᱣᱟᱞᱤ ᱞᱤᱴᱟᱨᱟᱨᱤ ᱯᱨᱳᱜᱨᱟᱢ ᱡᱟᱦᱟᱸ ᱥᱟᱭᱤᱡᱽ ᱦᱩᱭ ᱟᱠᱟᱱᱟ ᱥᱨᱤᱱᱟᱛᱷ ᱤᱭᱩᱱᱤᱵᱷᱟᱨᱥᱤᱴᱤ ᱟᱫᱤᱛᱯᱩᱨ, ᱡᱟᱢᱥᱮᱫᱽᱯᱩᱨ ᱨᱮ᱾ ᱛᱚ, ᱛᱮᱦᱮᱧᱟᱜ ᱱᱚᱣᱟ ᱟᱠᱷᱲᱟ ᱨᱮ ᱵᱷᱟᱨᱚᱛ ᱫᱤᱥᱚᱢ ᱨᱮᱱ ᱟᱭᱢᱟ ᱯᱚᱱᱚᱛ ᱠᱷᱚᱱ ᱚᱱᱚᱞᱤᱭᱟᱹ ᱠᱚᱠᱚ ᱥᱮᱴᱮᱨᱟ᱾ ᱯᱟᱥᱱᱟᱣ ᱮᱱᱟ᱾ ᱱᱤᱭᱟᱹ ᱜᱮ ᱯᱳᱭᱞᱳ ᱟᱭᱥᱳ ᱠᱩᱨᱩᱢᱩᱴᱩ ᱡᱮ ᱞᱟᱭᱤᱵᱷ ᱯᱨᱳᱜᱨᱟᱢ ᱮ ᱟᱲᱟᱜ ᱫᱟᱲᱮ ᱠᱟᱣᱫᱟ᱾ ᱤᱱᱟᱹ ᱥᱟᱶ ᱥᱟᱶᱛᱮ ᱛᱮᱦᱮᱧᱟᱜ ᱢᱩᱪᱟᱹᱫ ᱟᱠᱷᱲᱟ ᱨᱮ ᱛᱟᱦᱮᱸ ᱠᱟᱱᱟ ᱮᱡᱤᱮᱢ᱾ ᱮᱡᱤᱮᱢ ᱨᱮ ᱡᱟᱦᱟᱸ ᱡᱟᱦᱟᱸ ᱰᱤᱥᱤᱥᱮᱱ ᱠᱚ ᱦᱟᱛᱟᱣ ᱞᱮᱱ ᱛᱟᱦᱮᱸᱜᱼᱟ, ᱢᱮᱱᱢᱟ 18 ᱱᱚᱵᱷᱮᱢᱵᱚᱨ 2021 ᱥᱯᱮᱥᱟᱞ ᱮᱡᱤᱮᱢ ᱡᱷᱟᱲᱜᱨᱟᱢ ᱨᱮᱱᱟᱜ ᱚᱨᱚᱱᱱᱚ ᱥᱩᱱᱫᱚᱨᱤ ᱦᱚᱞ ᱨᱮ ᱦᱩᱭ ᱞᱮᱱᱟ, ᱡᱟᱦᱟᱸ ᱡᱟᱭᱜᱟ ᱨᱮ ᱢᱮᱱᱚᱜᱚᱜᱼᱟ ᱡᱮ ᱱᱚᱰᱮ ᱯᱩᱱ ᱦᱚᱲ ᱡᱟᱦᱟᱸ ᱪᱮᱛᱟᱱ ᱨᱮ ᱟᱹᱰᱤ ᱜᱟᱞᱚᱪ ᱨᱟᱠᱟᱵ ᱞᱮᱱ ᱛᱟᱦᱮᱸᱜᱼᱟ, ᱚᱱᱟ ᱯᱩᱱ ᱦᱚᱲ ᱵᱷᱤᱛᱤᱨ ᱨᱮᱫᱚ ᱞᱟᱦᱟ ᱨᱮᱱ ᱡᱤᱮᱥ ᱜᱚᱱᱮᱥ ᱴᱷᱟᱠᱩᱨ ᱦᱟᱸᱥᱫᱟ, ᱞᱟᱦᱟ ᱨᱮᱱ ᱯᱨᱮᱥᱤᱰᱮᱱᱴ, ᱢᱟᱱᱮ ᱮᱠᱥ ᱯᱨᱮᱥᱤᱰᱮᱱᱴ ᱪᱚᱱᱰᱤᱪᱚᱨᱚᱱ ᱠᱤᱥᱠᱩ, ᱥᱟᱶ ᱥᱟᱶᱛᱮ ᱱᱚᱰᱮ ᱨᱚᱛᱚᱱ ᱪᱚᱱᱫᱨᱚ ᱦᱮᱢᱵᱨᱚᱢ, ᱰᱚᱠᱴᱚᱨ ᱨᱚᱛᱚᱱ ᱪᱚᱱᱫᱨᱚ ᱦᱮᱢᱵᱨᱚᱢ ᱥᱟᱶᱛᱮ ᱥᱩᱨᱮᱱᱫᱨᱚᱱᱟᱛᱷ ᱦᱮᱢᱵᱨᱚᱢ ᱠᱚᱣᱟᱜ ᱠᱟᱛᱷᱟ ᱦᱚᱸ ᱨᱟᱠᱟᱵ ᱦᱮᱡ ᱮᱱᱟ᱾ ᱢᱮᱱ ᱜᱟᱱᱚᱜᱼᱟ, 18 ᱱᱚᱵᱷᱮᱢᱵᱚᱨ ᱡᱟᱦᱟᱸ ᱥᱯᱮᱥᱟᱞ ᱮᱡᱤᱮᱢ ᱦᱩᱭ ᱞᱮᱱᱟ, ᱚᱱᱟᱨᱮ ᱰᱚᱠᱴᱚᱨ ᱨᱚᱛᱚᱱ ᱦᱮᱢᱵᱨᱚᱢ ᱟᱨ ᱥᱩᱨᱮᱱᱫᱨᱚᱱᱟᱛᱷ ᱦᱮᱢᱵᱨᱚᱢ ᱛᱟᱹᱠᱤᱱᱟᱜ ᱫᱚ ᱩᱱᱠᱤᱱᱟᱜ ᱞᱟᱭᱤᱯᱷ ᱢᱮᱢᱵᱟᱨ ᱠᱷᱟᱨᱤᱡ ᱞᱮᱱ ᱛᱟᱦᱮᱸᱜᱼᱟ᱾ ᱟᱨ ᱚᱱᱟ ᱥᱟᱶ ᱥᱟᱶᱛᱮ ᱚᱸᱰᱮ ᱡᱟᱦᱟᱸ ᱜᱚᱴᱟ ᱞᱮᱱ ᱛᱟᱦᱮᱸᱜᱼᱟ ᱡᱮ ᱮᱠᱥ ᱯᱨᱮᱥᱤᱰᱮᱱᱴ ᱪᱚᱱᱰᱤᱪᱚᱨᱚᱱ ᱠᱤᱥᱠᱩ ᱟᱨ ᱮᱠᱥ ᱡᱮᱱᱟᱨᱮᱞ ᱥᱮᱠᱨᱮᱴᱟᱨᱤ ᱜᱚᱱᱮᱥ ᱴᱷᱟᱠᱩᱨ ᱦᱟᱸᱥᱫᱟ, ᱱᱩᱠᱤᱱ ᱡᱟᱦᱟᱸ ᱥᱳᱠᱚᱡᱽ ᱞᱮᱴᱟᱨ ᱮᱢ ᱦᱩᱭ ᱞᱮᱱᱟ, ᱚᱱᱟ ᱥᱳᱠᱚᱡᱽ ᱨᱮᱱᱟᱜ ᱚᱠᱟ ᱦᱚᱸ ᱡᱚᱵᱟᱵ ᱛᱮᱞᱟ ᱵᱟᱹᱠᱤᱱ ᱮᱢ ᱞᱮᱫ ᱛᱟᱦᱮᱸᱜᱼᱟ᱾ ᱱᱚᱣᱟ ᱛᱟᱞᱟᱨᱮ ᱯᱩᱨᱱᱮᱱᱫᱩ ᱡᱟᱦᱟᱸᱭ ᱴᱨᱮᱡᱟᱨᱟᱨ ᱛᱟᱦᱮᱸ ᱠᱟᱱᱟᱭ, ᱩᱱᱤ ᱦᱚᱸ ᱥᱳᱠᱚᱡᱽ ᱞᱮᱴᱟᱨ ᱮᱢ ᱦᱩᱭ ᱞᱮᱱᱟ, ᱩᱱᱤ ᱫᱚ ᱟᱭᱟᱝ ᱡᱚᱵᱟᱵᱮ ᱮᱢ ᱞᱮᱫ ᱦᱚᱛᱮᱡ ᱛᱮ ᱩᱱᱤ ᱫᱚ ᱢᱟᱱᱮ ᱱᱚᱣᱟ ᱤᱭᱟᱹ ᱠᱷᱚᱱ ᱪᱷᱟᱹᱲ ᱮᱢ ᱦᱩᱭ ᱠᱟᱱᱟ, ᱥᱮ ᱩᱱᱤ ᱪᱮᱛᱟᱱ ᱨᱮᱫᱚ ᱚᱱᱠᱟᱱᱟᱜ ᱠᱳᱱᱳ ᱥᱴᱮᱯ ᱵᱟᱭ ᱦᱟᱛᱟᱣ ᱟᱠᱟᱱᱟ᱾ ᱢᱮᱱᱠᱷᱟᱱ ᱜᱚᱱᱮᱥ ᱴᱷᱟᱹᱠᱩᱨ ᱦᱟᱸᱥᱫᱟ ᱟᱨ ᱱᱚᱰᱮ ᱪᱚᱱᱰᱤᱪᱚᱨᱚᱱ ᱠᱤᱥᱠᱩ, ᱱᱩᱠᱤᱱ ᱥᱳᱠᱚᱡᱽ ᱨᱮᱱᱟᱜ ᱱᱤᱛ ᱫᱷᱟᱹᱵᱤᱡ ᱦᱚᱸ ᱠᱳᱱᱳ ᱡᱚᱵᱟᱵ ᱵᱟᱹᱠᱤᱱ ᱮᱢ ᱟᱠᱟᱫ ᱠᱷᱟᱹᱛᱤᱨ, ᱥᱟᱶ ᱥᱟᱶᱛᱮ ᱴᱨᱟᱭᱤᱵᱽ ᱴᱤᱵᱷᱤ ᱟᱨ ᱢᱤᱰᱤᱭᱟ ᱨᱮ ᱱᱩᱠᱤᱱ ᱩᱞᱴᱟᱹ ᱯᱟᱞᱴᱟ ᱥᱮ ᱟᱡᱥᱣᱟ, All India Santali Writers Association ᱤᱫᱤ ᱠᱟᱛᱮ ᱟᱭᱢᱟ ᱠᱟᱛᱷᱟ ᱱᱩᱠᱤᱱ ᱞᱟᱦᱟ ᱨᱮᱠᱤᱱ ᱵᱚᱦᱲᱮ ᱩᱰᱩᱠ ᱠᱟᱜ ᱠᱷᱟᱹᱛᱤᱨ ᱛᱮᱦᱮᱧ ᱱᱚᱣᱟ ᱟᱡᱥᱣᱟ ᱡᱮᱱᱟᱨᱮᱞ ᱡᱟᱦᱟᱸ ᱢᱤᱴᱤᱝ, ᱡᱟᱦᱟᱸ ᱮᱡᱤᱮᱢ ᱦᱩᱭᱱᱟ, ᱚᱱᱟ ᱮᱡᱤᱮᱢ ᱨᱮ ᱟᱹᱰᱤᱜᱟᱱ ᱚᱱᱚᱞᱤᱭᱟᱹ ᱠᱚ, ᱞᱟᱭᱤᱵᱷ ᱢᱮᱢᱵᱟᱨ ᱱᱚᱰᱮ ᱠᱟᱛᱷᱟ ᱠᱚ ᱨᱟᱠᱟᱵ ᱠᱮᱫᱟ ᱟᱨ ᱚᱱᱟ ᱪᱮᱛᱟᱱ ᱨᱮᱠᱚ ᱛᱚᱡᱽᱵᱤᱡᱽ ᱠᱮᱜᱼᱟ᱾ ᱟᱨ ᱚᱱᱟ ᱥᱟᱶ ᱥᱟᱶᱛᱮ ᱱᱤᱭᱟᱹᱜᱮ ᱡᱮ ᱢᱩᱪᱟᱹᱫ ᱨᱮ ᱨᱟᱭ ᱦᱩᱭᱱᱟ ᱡᱮ ᱩᱱᱠᱤᱱ ᱫᱚ ᱛᱮᱦᱮᱧ ᱠᱷᱚᱱᱟᱜ ᱱᱚᱣᱟ All India Santali Writers Association ᱨᱮ ᱡᱟᱦᱟᱸ ᱡᱟᱭᱜᱟ ᱛᱟᱦᱮᱸ ᱠᱟᱱ ᱛᱟᱹᱠᱤᱱᱟ, ᱚᱱᱟ ᱡᱟᱭᱜᱟ ᱫᱚ ᱱᱚᱰᱮ ᱜᱮ ᱪᱟᱵᱟᱭᱮᱱ ᱛᱟᱹᱠᱤᱱᱟ᱾ ᱱᱤᱭᱟᱹ ᱠᱚ ᱥᱟᱶ ᱥᱟᱶᱛᱮ ᱟᱜᱟᱢ ᱫᱤᱱ ᱨᱮᱱᱟᱜ ᱡᱟᱦᱟᱸ ᱠᱟᱹᱢᱤ ᱦᱚᱨᱟ ᱠᱚ, ᱡᱮᱢᱚᱱ All India Santali Writers Association ᱮ ᱠᱟᱹᱢᱤᱭᱮᱫᱟ, ᱱᱤᱭᱟᱹ ᱦᱚᱸ ᱞᱟᱹᱭ ᱥᱚᱫᱚᱨ ᱮᱱᱟ ᱡᱮ All India Santali Writers Association ᱟᱜ ᱯᱚᱪᱷᱤᱢ ᱵᱟᱝᱞᱟ ᱛᱟᱹᱨᱤ ᱨᱮ ᱡᱩᱫᱤᱭᱳ ᱨᱮᱡᱤᱥᱴᱨᱮᱥᱚᱱ ᱦᱩᱭ ᱟᱠᱟᱱ ᱨᱮᱦᱚᱸ, ᱱᱩᱭᱟᱜ ᱠᱟᱹᱢᱤ ᱦᱚᱨᱟ ᱨᱮᱱᱟᱜ ᱟᱹᱭᱫᱟᱹᱨ ᱫᱚ ᱥᱩᱫᱷᱩ ᱯᱚᱪᱷᱤᱢ ᱵᱟᱝᱞᱟ ᱥᱩᱢᱩᱝ ᱨᱮᱫᱚ ᱵᱟᱝ, ᱚᱞ ᱤᱱᱰᱤᱭᱟ ᱛᱟᱞᱟᱨᱮ᱾ ᱤᱱᱟᱹ ᱵᱮᱜᱚᱨ ᱱᱩᱭ ᱠᱟᱹᱢᱤ ᱠᱟᱱᱟᱭ ᱱᱤᱛ ᱤᱱᱴᱟᱨᱱᱮᱥᱱᱟᱞ ᱫᱷᱟᱹᱵᱤᱡ, All India Santali Writers Association ᱟᱜ ᱪᱤᱴᱷᱤ ᱠᱚ ᱮᱠᱥᱮᱯᱴ ᱠᱟᱫᱟ, ᱤᱭᱩᱱᱮᱥᱠᱳ ᱨᱮᱠᱚ ᱮᱠᱥᱮᱯᱴ ᱠᱟᱫᱟ᱾ ᱟᱨ ᱚᱱᱟ ᱞᱮᱠᱟᱛᱮ ᱵᱟᱲᱟᱭᱚᱜ ᱠᱟᱱᱟ, All India Santali Writers Association ᱫᱚ ᱤᱱᱴᱟᱨᱱᱮᱥᱱᱟᱞ ᱞᱮᱵᱮᱞ ᱨᱮ ᱠᱟᱹᱢᱤ ᱨᱮᱱᱟᱜ ᱟᱹᱭᱫᱟᱹᱨ ᱢᱮᱱᱟᱜ ᱛᱟᱭᱟ᱾ ᱡᱮᱞᱟ ᱨᱟᱱᱤᱵᱟᱸᱫᱷ ᱵᱞᱚᱠ ᱵᱟᱨᱤᱠᱩᱞ ᱛᱷᱟᱱᱟ ᱨᱮᱭᱟᱜ ᱡᱟᱛᱟᱰᱩᱢᱩᱨ ᱟᱛᱳ ᱨᱮ ᱦᱮᱡ ᱥᱮᱴᱮᱨ ᱦᱩᱭ ᱟᱠᱟᱱᱟ᱾ ᱥᱟᱱᱟᱢ ᱜᱮᱵᱚᱱ ᱵᱟᱲᱟᱭᱟ,